ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱥᱟᱱᱛᱟᱲ ᱥᱟᱶᱛᱟ ᱨᱮ ᱵᱷᱮᱯᱮᱜᱮᱫ ᱵᱟᱝ ᱥᱤᱨᱡᱟᱹᱣ ᱠᱟᱱᱟ ᱛᱚ? ᱱᱟᱦᱟᱜ ᱫᱚ ᱠᱟᱛᱷᱟ ᱠᱟᱛᱷᱟ ᱛᱮᱵᱚᱱ ᱢᱮᱱᱟ, ᱚᱞᱚᱜ ᱯᱟᱲᱦᱟᱣ ᱥᱮᱬᱟᱭ ᱢᱮ, ᱦᱚᱲ ᱞᱮᱠᱟ ᱦᱚᱲᱮᱢ ᱦᱩᱭᱩᱜ ᱠᱷᱟᱱ᱾ ᱟᱹᱠᱤᱞ ᱜᱟᱱ, ᱵᱩᱜᱤ ᱵᱟᱹᱲᱤᱡ ᱥᱟᱱᱟᱢᱟᱜ ᱮᱢ ᱛᱩᱞᱟᱹ ᱡᱚᱠᱷᱟ ᱫᱟᱲᱮᱭᱟᱜᱼᱟ᱾ ᱢᱮᱱᱠᱷᱟᱱ ᱚᱱᱠᱟ ᱢᱟ ᱵᱟᱝ ᱧᱮᱞᱚᱜ ᱠᱟᱱ᱾ ᱡᱟᱦᱟᱸ ᱛᱤᱱᱟᱹᱜ ᱵᱚᱱ ᱚᱞᱚᱜ ᱯᱟᱲᱦᱟᱜ ᱠᱟᱱ, ᱩᱱᱟᱹᱜ ᱜᱮ ᱟᱵᱚᱣᱟᱜ ᱞᱟᱹᱭ ᱞᱟᱠᱪᱟᱨ, ᱮᱱᱮᱡ ᱥᱮᱨᱮᱧ, ᱵᱚᱸᱜᱟ ᱵᱩᱨᱩ, ᱫᱷᱚᱨᱚᱢ ᱠᱚᱨᱚᱢ, ᱟᱹᱨᱤᱪᱟᱹᱞᱤ ᱮᱴᱟᱜ ᱥᱮᱫ ᱵᱚᱱ ᱜᱚᱦᱚᱲᱮᱫ ᱞᱮᱠᱟ ᱟᱴᱠᱟᱨᱚᱜ ᱠᱟᱱᱟ᱾ ᱦᱟᱱᱮ ᱡᱩᱜᱽ ᱡᱟᱯᱟᱜ ᱠᱷᱚᱱ ᱟᱡᱚᱫᱤᱭᱟᱹ ᱵᱩᱨᱩ ᱥᱮᱸᱫᱽᱨᱟ ᱟᱨ ᱥᱩᱛᱟᱹᱱ ᱴᱟᱺᱰᱤ ᱞᱚᱵᱤᱨ ᱵᱟᱹᱭᱥᱤ ᱵᱟᱹᱭᱥᱟᱹᱠᱷ ᱠᱩᱱᱟᱹᱢᱤ ᱨᱮ ᱦᱩᱭ ᱦᱤᱡᱩᱜ ᱠᱟᱱᱟ᱾ ᱟᱵᱚ ᱵᱚᱱ ᱵᱟᱰᱟᱭᱟ ᱞᱚᱵᱤᱨ ᱵᱟᱹᱭᱥᱤ ᱨᱮᱱᱟᱝ ᱨᱮᱛᱮᱫ ᱠᱟᱛᱷᱟ᱾ ᱢᱮᱱᱠᱷᱟᱱ ᱚᱱᱮ ᱚᱱᱠᱟᱱ ᱫᱤᱱ ᱨᱮᱜᱮ ᱠᱳᱞᱠᱟᱛᱟ ᱟᱨ ᱫᱩᱨᱜᱟᱹᱯᱩᱨ ᱞᱮᱠᱟᱱ ᱥᱟᱦᱟᱨ ᱱᱟᱜᱟᱨ ᱨᱮ ᱡᱟᱣ ᱥᱮᱨᱢᱟ ᱜᱮ ᱫᱤᱥᱚᱢ ᱢᱟᱜ ᱢᱚᱬᱮ ᱦᱚᱪᱚ ᱠᱟᱛᱮ ᱟᱵᱚ ᱠᱚ ᱢᱩᱫᱽᱨᱮ ᱵᱷᱮᱯᱮᱜᱮᱫ ᱵᱚᱱ ᱥᱤᱨᱡᱟᱹᱣ ᱮᱫᱟ᱾ ᱟᱨ ᱱᱚᱛᱮ ᱫᱚᱵᱚᱱ ᱢᱮᱢᱮᱱ ᱠᱟᱱᱟ ᱡᱩᱢᱤᱫᱚᱜᱼᱟ ᱵᱚᱱ᱾ ᱱᱮᱥᱟᱜ ᱫᱩᱨᱜᱟᱹᱯᱩᱨ ᱫᱤᱥᱚᱢ ᱢᱟᱜ ᱢᱚᱬᱮ ᱨᱮ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟ ᱥᱟᱱᱛᱟᱲᱤ ᱯᱷᱤᱞᱢ ᱤᱱᱰᱟᱥᱴᱨᱤ ᱨᱮᱱ ᱥᱤᱝᱜᱟᱨ ᱮᱠᱴᱨᱮᱥ ᱫᱟᱫᱟ ᱥᱟᱦᱮᱵᱽ ᱯᱷᱟᱞᱠᱮ ᱥᱤᱨᱯᱟᱹ ᱦᱟᱢᱮᱴᱤᱡ ᱢᱤᱫ ᱡᱚᱠᱷᱟᱛ ᱴᱨᱟᱭᱤᱵᱽ ᱴᱤᱵᱷᱤ ᱨᱮᱱ ᱵᱨᱟᱱᱰ ᱮᱢᱵᱟᱥᱮᱰᱚᱨ ᱢᱟᱱᱚᱛᱟᱱᱤ ᱰᱚᱜᱚᱨ ᱴᱩᱰᱩ᱾ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱᱟᱜ ᱠᱩᱠᱞᱤ ᱨᱮ ᱪᱮᱫ ᱠᱚ ᱛᱮᱞᱟᱭ ᱮᱢ ᱠᱮᱫᱟ, ᱫᱮᱞᱟ ᱵᱚᱱ ᱧᱮᱞ ᱜᱚᱫ ᱟᱨ ᱟᱸᱡᱚᱢ ᱜᱚᱫ ᱞᱮᱜᱮ᱾ ᱫᱩᱨᱜᱟᱹᱯᱩᱨ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ᱾ ᱟᱞᱮ ᱞᱮ ᱫᱤᱥᱟᱹ ᱫᱚᱦᱚ ᱫᱟᱲᱮᱭᱟᱜ ᱢᱟ, ᱦᱳᱭ ᱥᱮ᱾ ᱛᱚ ᱱᱚᱣᱟ ᱠᱚ ᱠᱟᱛᱷᱟ ᱜᱤᱧ ᱢᱮᱱᱟ, ᱥᱟᱱᱟᱢ ᱠᱚ ᱱᱟᱯᱟᱭ ᱛᱟᱦᱮᱱ ᱯᱮ, ᱱᱟᱯᱟᱭ ᱛᱮ ᱚᱲᱟᱜ ᱨᱩᱣᱟᱹᱲ ᱯᱮ, ᱟᱨ ᱱᱤᱛᱚᱜ ᱫᱚ ᱨᱟᱹᱥᱠᱟᱹᱭ ᱛᱟᱵᱚᱱ ᱯᱮ᱾ ᱪᱚᱞᱚ, ᱡᱚᱦᱟᱨ᱾ ᱪᱟᱞᱟᱜ ᱠᱟᱱᱟ ᱠᱤᱱ ᱴᱤ.ᱮᱢ. ᱵᱤᱠᱨᱚᱢ ᱥᱚᱨᱮᱱ ᱠᱤᱥᱠᱩ᱾ ᱛᱤᱦᱤᱧᱟᱜ ᱱᱤᱭᱟᱹ ᱠᱟᱹᱢᱤ ᱦᱚᱨᱟᱭ ᱥᱟᱯᱲᱟᱣ ᱟᱠᱟᱫᱟ᱾ ᱢᱟ ᱛᱚᱵᱮ ᱥᱟᱱᱟᱢ ᱠᱚᱛᱮ ᱵᱚᱱ ᱥᱟᱹᱠᱷᱤ ᱥᱚᱵᱷᱟ ᱠᱟᱜ ᱢᱟ᱾ ᱢᱟᱱᱚᱛᱟᱱ ᱰᱟᱠᱛᱟᱨ ᱚᱥᱤᱛ ᱦᱮᱢᱵᱨᱚᱢ ᱜᱚᱢᱠᱮ᱾ ᱟᱹᱰᱤ ᱨᱟᱹᱥᱠᱟᱹ ᱟᱴᱠᱟᱨ ᱮᱫᱟ ᱫᱩᱨᱜᱟᱯᱩᱨ ᱫᱤᱥᱚᱢ ᱢᱟᱜ ᱢᱚᱬᱮ ᱠᱚᱢᱤᱴᱤ᱾ ᱡᱚᱦᱟᱨ ᱜᱮ᱾ ᱡᱚᱦᱟᱨ ᱜᱮ᱾ ᱟᱪᱪᱷᱟ, ᱱᱚᱰᱮ ᱦᱮᱡ ᱠᱟᱛᱮ ᱟᱢᱟᱜ ᱯᱷᱤᱞᱤᱝᱥ ᱞᱟᱹᱭ ᱞᱮᱛᱟᱢ᱾ ᱢᱤᱫ ᱠᱟᱛᱷᱟ ᱛᱤᱧ ᱞᱟᱹᱭᱟ, ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ, ᱪᱮᱫᱟᱜ ᱥᱮ ᱟᱥ ᱛᱟᱦᱮᱸ ᱠᱟᱱ ᱛᱤᱧᱟᱹ ᱡᱮ ᱫᱩᱨᱜᱟᱯᱩᱨ ᱢᱟᱜ ᱢᱚᱬᱮ ᱢᱤᱫ ᱫᱷᱟᱣ ᱦᱤᱞᱳᱜ ᱤᱧ ᱧᱮᱞᱟ᱾ ᱛᱚ ᱚᱱᱟ ᱦᱤᱥᱟᱹᱵ ᱛᱮ ᱟᱭᱢᱟ ᱥᱟᱨᱦᱟᱣ ᱤᱧ ᱪᱟᱞ ᱟᱠᱚᱣᱟ ᱫᱩᱨᱜᱟᱯᱩᱨ ᱫᱤᱥᱚᱢ ᱢᱟᱜ ᱢᱚᱬᱮ ᱨᱮᱱ ᱠᱚᱢᱤᱴᱤ ᱠᱚ, ᱡᱮ ᱛᱮᱦᱮᱧ ᱱᱚᱝᱠᱟᱱ ᱫᱤᱱ ᱨᱮ ᱤᱧ ᱱᱚᱰᱮ ᱠᱚ ᱱᱮᱣᱛᱟ ᱟᱠᱟᱫᱤᱧᱟ᱾ ᱤᱧ ᱞᱮᱠᱟᱱ ᱫᱤᱱ ᱨᱮ ᱟᱵᱚᱨᱮᱱ ᱜᱩᱨᱩ ᱜᱚᱢᱠᱮ ᱱᱚᱣᱟ ᱫᱷᱟᱹᱨᱛᱤ ᱯᱩᱨᱤ ᱨᱮ ᱟᱡᱟᱜ ᱡᱟᱸᱜᱟ ᱫᱷᱩᱲᱤ ᱜᱤᱰᱤ ᱞᱮᱫᱟᱭ᱾ ᱛᱚ ᱛᱮᱦᱮᱧᱟᱜ ᱫᱤᱱ ᱠᱷᱚᱱ ᱟᱨ ᱢᱟᱨᱟᱝ ᱫᱤᱱ ᱟᱵᱚ ᱴᱷᱮᱱ ᱪᱮᱫ ᱦᱚᱸ ᱵᱟᱭ ᱦᱩᱭ ᱫᱟᱲᱮᱭᱟᱜᱼᱟ ᱢᱮᱱᱛᱮ ᱤᱧᱤᱧ ᱢᱚᱱᱮᱭᱟ᱾ ᱛᱚ ᱟᱹᱰᱤ ᱱᱟᱯᱟᱭᱤᱧ ᱵᱩᱡᱷᱟᱹᱣᱮᱫᱼᱟ ᱡᱚᱛᱚ ᱢᱮᱥᱟ ᱠᱟᱛᱮ᱾ ᱥᱟᱱᱛᱟᱲᱤ ᱞᱟᱭᱤᱵᱷ ᱴᱤᱵᱷᱤ ᱡᱟᱦᱟᱸ ᱫᱚ, ᱱᱚᱣᱟ ᱨᱮᱱ ᱵᱨᱮᱱᱰ ᱮᱢᱵᱮᱥᱮᱰᱟᱨ ᱠᱟᱱᱟᱢ, ᱱᱚᱣᱟ ᱨᱮ ᱚᱠᱟ ᱞᱮᱠᱟ ᱠᱟᱛᱮᱫ ᱠᱚ ᱟᱢ ᱠᱚ ᱵᱟᱪᱷᱱᱟᱣ ᱠᱮᱫ ᱢᱮᱭᱟ? ᱚᱱᱟ ᱠᱟᱛᱷᱟᱧ ᱞᱟᱹᱭ ᱠᱟᱜ ᱜᱮ, ᱱᱤᱛᱚᱜ ᱫᱚ ᱦᱟᱸᱜ ᱠᱷᱟᱱ ᱵᱟᱹᱱᱩᱜ ᱟᱠᱟᱫᱤᱧᱟ ᱚᱸᱰᱮ ᱫᱚ, ᱵᱟᱹᱧ ᱠᱟᱹᱢᱤ ᱠᱟᱱᱟ᱾ ᱛᱚ ᱤᱧᱟᱹᱜ ᱠᱟᱹᱢᱤ ᱧᱮᱞ ᱠᱟᱛᱮ ᱜᱮᱠᱚ ᱵᱟᱪᱷᱱᱟᱣ ᱞᱤᱫᱤᱧᱟ ᱩᱱᱫᱚ᱾ ᱛᱚ ᱠᱤᱪᱷᱩ ᱜᱟᱱ ᱮᱴᱠᱮᱴᱚᱬᱮ ᱠᱷᱟᱹᱛᱤᱨ ᱛᱮ ᱱᱤᱛᱚᱜ ᱫᱚ ᱦᱟᱸᱜ ᱠᱷᱟᱱ ᱚᱸᱰᱮ ᱫᱚ ᱵᱟᱹᱧ ᱠᱟᱹᱢᱤ ᱠᱟᱱ ᱛᱟᱵᱚᱱᱟ᱾ ᱚᱱᱟ ᱦᱚᱛᱮᱡ ᱛᱮᱦᱚᱸ ᱟᱵᱚ ᱵᱚᱱ ᱵᱟᱲᱟᱭ ᱠᱮᱫᱟ ᱡᱮ ᱴᱨᱟᱭᱤᱵᱽ ᱴᱤᱵᱷᱤ ᱨᱮᱱ ᱱᱤᱛ ᱫᱚ ᱵᱨᱮᱱᱰ ᱮᱢᱵᱮᱥᱮᱰᱟᱨ ᱵᱟᱝ ᱠᱟᱱᱟᱭ ᱢᱟᱱᱚᱛᱤᱭᱟᱹ ᱰᱚᱜᱚᱨ ᱴᱩᱰᱩ᱾ ᱚᱱᱟ ᱥᱟᱶ ᱥᱟᱶᱛᱮ ᱠᱩᱠᱞᱤ ᱫᱚ ᱱᱚᱣᱟ ᱜᱮ ᱡᱮ ᱱᱚᱜᱼᱚᱭ ᱛᱚ ᱛᱤᱦᱤᱧ ᱫᱚ ᱜᱩᱨᱩ ᱜᱚᱢᱠᱮᱭᱟᱜ ᱡᱟᱱᱟᱢ ᱢᱟᱦᱟ, ᱚᱱᱟ ᱥᱟᱶ ᱥᱟᱶᱛᱮ ᱟᱢ ᱵᱟᱲᱟᱭ ᱛᱟᱵᱚᱱ ᱜᱮᱭᱟᱢ ᱡᱟᱹᱱᱤᱡ ᱟᱡᱚᱫᱤᱭᱟᱹ ᱵᱩᱨᱩ ᱠᱚ ᱛᱤᱦᱤᱧ ᱠᱚ ᱥᱮᱸᱫᱽᱨᱟᱭᱟ ᱟᱨ ᱚᱸᱰᱮ ᱵᱟᱹᱭᱥᱤ ᱦᱩᱭᱩᱜᱼᱟ, ᱡᱟᱦᱟᱸ ᱫᱚ ᱟᱵᱚᱣᱟᱜ ᱥᱩᱯᱨᱤᱢ ᱠᱳᱨᱴ ᱠᱟᱱᱟ᱾ ᱱᱚᱣᱟ ᱵᱟᱠᱷᱨᱟ ᱛᱮ ᱟᱢ ᱵᱟᱲᱟᱭ ᱛᱟᱵᱚᱱ ᱜᱮᱭᱟ? ᱦᱳᱭ, ᱟᱵᱚᱣᱟᱜ ᱞᱚ ᱵᱤᱨ ᱵᱟᱹᱭᱥᱤ ᱚᱠᱚᱭ ᱵᱟᱭ ᱵᱟᱲᱟᱭᱟ? ᱥᱟᱱᱟᱢ ᱠᱚ, ᱡᱟᱦᱟᱸ ᱛᱤᱱᱟᱹᱜ ᱥᱟᱱᱛᱟᱲ ᱦᱚᱯᱚᱱ ᱢᱮᱱᱟᱜ ᱟᱠᱟᱫ ᱠᱚᱣᱟ, ᱥᱟᱱᱟᱢ ᱜᱮᱵᱚᱱ ᱵᱟᱲᱟᱭᱟ᱾ ᱯᱟᱹᱦᱤᱞ ᱫᱚ ᱟᱨᱦᱚᱸ ᱱᱟᱯᱟᱭ ᱦᱩᱭᱩᱜ ᱠᱟᱱ ᱛᱟᱦᱮᱸᱫ ᱡᱮ ᱥᱟᱨᱡᱚᱢ ᱰᱷᱟᱹᱨᱣᱟᱹᱜ ᱜᱤᱨᱟᱹ ᱥᱮᱴᱮᱨ ᱟᱵᱚᱱ ᱠᱟᱱ ᱛᱟᱦᱮᱸᱫ ᱫᱤᱥᱚᱢ ᱫᱤᱥᱚᱢ ᱨᱮᱱ ᱦᱚᱲ ᱴᱷᱮᱱ᱾ ᱛᱚ ᱟᱨ ᱢᱤᱫ ᱞᱮᱠᱟ ᱛᱮᱫᱚ ᱟᱞᱮ, ᱢᱟᱱᱮ ᱟᱭᱳ ᱦᱚᱲ ᱠᱚ ᱞᱟᱹᱜᱤᱫ, ᱠᱩᱲᱤ ᱦᱚᱯᱚᱱ ᱠᱚ ᱞᱟᱹᱜᱤᱫ ᱫᱚ ᱫᱩᱠ ᱦᱚᱸ ᱠᱟᱱᱟ ᱡᱮ ᱡᱟᱦᱟᱸᱭ ᱟᱭᱳ ᱠᱚᱨᱮᱱ ᱟᱨ ᱪᱮᱫ ᱵᱟᱵᱟ ᱛᱟᱠᱚ ᱥᱮᱸᱫᱽᱨᱟ ᱠᱚ ᱪᱟᱞᱟᱜᱼᱟ, ᱥᱟᱱᱟᱢ ᱠᱚᱜᱮᱵᱚᱱ ᱵᱟᱲᱟᱭᱟ ᱢᱮᱲᱦᱮᱫ ᱥᱟᱠᱚᱢ ᱠᱚ ᱛᱩᱫ ᱤᱫᱤ ᱛᱟᱠᱚᱣᱟ, ᱟᱨ ᱱᱟᱭᱛᱮ ᱱᱟᱯᱟᱭ ᱛᱮᱠᱚ ᱨᱩᱣᱟᱹᱲ ᱦᱮᱡ ᱞᱮᱱᱠᱷᱟᱱ ᱟᱨᱦᱚᱸ ᱚᱱᱟ ᱠᱚ ᱦᱚᱨᱚᱜ ᱨᱩᱣᱟᱹᱲ ᱟᱠᱚᱣᱟ ᱦᱮᱡ ᱠᱟᱛᱮ᱾ ᱢᱮᱱᱠᱷᱟᱱ ᱡᱟᱦᱟᱸᱭ ᱠᱚᱨᱮᱱ ᱵᱟᱝ ᱠᱚ ᱨᱩᱣᱟᱹᱲ ᱛᱟᱠᱚᱣᱟ, ᱩᱱᱠᱩᱣᱟᱜ ᱫᱚ ᱛᱤᱱᱟᱹᱜ ᱫᱩᱠ ᱢᱤᱫᱴᱟᱝ, ᱢᱟᱱᱮ ᱡᱟᱦᱟᱸ ᱞᱮᱠᱟ ᱦᱚᱭᱛᱳ ᱵᱟᱵᱟ ᱛᱟᱠᱚ ᱫᱚ ᱨᱟᱹᱥᱠᱟᱹ ᱜᱮᱠᱚ ᱵᱩᱡᱷᱟᱹᱣᱟ ᱥᱮᱸᱫᱽᱨᱟ ᱪᱟᱞᱟᱜ, ᱢᱮᱱᱠᱷᱟᱱ ᱟᱞᱮ ᱟᱭᱳ ᱦᱚᱲ ᱠᱚᱣᱟᱜ ᱢᱚᱱᱮ ᱨᱮᱫᱚ ᱛᱮᱦᱮᱧ ᱞᱮᱠᱟᱱ ᱫᱤᱱ ᱨᱮᱫᱚ ᱢᱤᱫᱴᱟᱝ ᱫᱩᱠ ᱠᱟᱱ ᱛᱟᱞᱮ ᱜᱮᱭᱟ ᱟᱨ ᱪᱮᱫ, ᱡᱟᱦᱟᱸᱭ ᱠᱚᱨᱮᱱ ᱠᱚᱠᱚ ᱪᱟᱞᱟᱜᱼᱟ ᱥᱮᱸᱫᱽᱨᱟ᱾ ᱟᱫᱚ ᱱᱚᱜᱼᱚᱭ ᱚᱱᱠᱟᱱ ᱫᱤᱱ ᱨᱮᱜᱮ ᱱᱚᱰᱮ ᱢᱟᱜ ᱢᱚᱬᱮ ᱠᱚ ᱠᱚᱨᱟᱣ ᱮᱫᱟ, ᱱᱚᱣᱟ ᱦᱚᱸ ᱟᱭᱢᱟ ᱫᱤᱱ ᱠᱷᱚᱱ ᱠᱚ, ᱢᱮᱱᱠᱷᱟᱱ ᱚᱱᱟ ᱫᱚ ᱡᱩᱜᱽ ᱡᱟᱯᱟᱜ ᱠᱷᱚᱱ ᱠᱚ ᱠᱚᱨᱟᱣᱮᱫ ᱛᱟᱵᱚᱱᱟ ᱥᱮᱸᱫᱽᱨᱟ ᱫᱚ ᱥᱮ ᱞᱚ ᱵᱤᱨ ᱵᱟᱹᱭᱥᱤ ᱫᱚ᱾ ᱟᱫᱚ ᱱᱚᱰᱮ ᱡᱟᱦᱟᱸ ᱠᱚ ᱠᱚᱨᱟᱣ ᱮᱫᱟ, ᱱᱚᱣᱟ ᱨᱮ ᱟᱵᱚ ᱦᱚᱲ ᱵᱟᱝᱵᱚᱱ ᱦᱟᱹᱴᱤᱧᱚᱜ ᱠᱟᱱᱟ? ᱦᱮᱸ, ᱦᱟᱹᱴᱤᱧᱚᱜ ᱠᱟᱱ ᱜᱮᱭᱟᱵᱚᱱ, ᱵᱟᱝ ᱦᱟᱹᱴᱤᱧ ᱢᱮᱱᱛᱮ ᱫᱚ ᱵᱟᱝ᱾ ᱡᱟᱦᱟᱸ ᱨᱮ ᱛᱮᱦᱮᱧ ᱦᱚᱭᱛᱳ ᱥᱮᱸᱫᱽᱨᱟ ᱠᱚ ᱪᱟᱞᱟᱣ ᱠᱚᱜ ᱠᱮᱭᱟ, ᱚᱱᱟ ᱡᱟᱭᱜᱟ ᱨᱮ ᱟᱭᱢᱟ ᱵᱟᱵᱟ ᱦᱚᱲ ᱜᱮ ᱱᱚᱰᱮ ᱢᱮᱱᱟᱜ ᱟᱠᱟᱫ ᱠᱚᱣᱟ᱾ ᱛᱚ ᱱᱚᱣᱟ ᱠᱚᱫᱚ ᱱᱚᱰᱮ ᱨᱮᱱ ᱠᱚᱢᱤᱴᱤ ᱠᱚᱣᱟᱜ ᱚᱠᱟ ᱞᱮᱠᱟ ᱩᱭᱦᱟᱹᱨ ᱵᱷᱟᱵᱽᱱᱟ ᱛᱟᱠᱚ, ᱚᱱᱟ ᱫᱚ ᱤᱧ ᱢᱟ ᱵᱟᱹᱧ ᱞᱟᱹᱭ ᱫᱟᱲᱮᱭᱟᱜᱼᱟ, ᱚᱱᱟ ᱫᱚ ᱟᱠᱚ ᱪᱮᱛᱟᱱ ᱨᱮᱜᱮ ᱵᱚᱱ ᱫᱚᱦᱚ ᱠᱟᱜ ᱠᱷᱟᱱ ᱱᱟᱯᱟᱭᱚᱜᱼᱟ᱾ ᱟᱪᱪᱷᱟ᱾ ᱟᱪᱪᱷᱟ, ᱟᱵᱚᱣᱟᱜ ᱱᱤᱛ, ᱟᱢ ᱫᱚ ᱡᱮᱦᱮᱛᱩ ᱯᱷᱤᱞᱢ ᱤᱱᱰᱟᱥᱴᱨᱤ ᱠᱷᱚᱱ ᱢᱮᱱᱟᱜ ᱢᱮᱭᱟ, ᱟᱵᱚᱣᱟᱜ ᱯᱷᱤᱞᱢ ᱤᱱᱰᱟᱥᱴᱨᱤ ᱥᱮ ᱥᱟᱱᱛᱟᱲᱤ ᱤᱱᱰᱟᱥᱴᱨᱤ ᱚᱠᱟ ᱞᱮᱠᱟᱢ ᱧᱮᱞ ᱮᱫᱟ? ᱚᱱᱟ ᱨᱮᱱᱟᱜ ᱵᱷᱚᱵᱤᱥᱥᱚᱛ ᱚᱠᱟ ᱞᱮᱠᱟ? ᱥᱟᱱᱟᱢᱟᱜ ᱜᱮ ᱴᱷᱤᱠ ᱜᱮᱭᱟ᱾ ᱱᱤᱛᱚᱜ ᱢᱟᱱᱮ ᱪᱮᱫ ᱤᱧ ᱢᱮᱱᱟ, ᱡᱚᱛᱚ ᱞᱟᱦᱟ ᱡᱟᱦᱟᱸ ᱞᱮᱠᱟ ᱦᱩᱭᱩᱜ ᱠᱟᱱ ᱛᱟᱦᱮᱸᱫ ᱡᱮ ᱠᱟᱹᱢᱤ ᱠᱟᱹᱢᱤ ᱞᱮᱠᱟ ᱟᱨ ᱪᱮᱫ, ᱟᱭᱢᱟ ᱱᱚᱝᱠᱟ ᱦᱮᱡ ᱠᱟᱱᱟ ᱠᱚ, ᱥᱮᱱ ᱠᱟᱱᱟ ᱠᱚ, ᱱᱚᱝᱠᱟ ᱦᱩᱭ ᱠᱟᱱᱟ᱾ ᱢᱮᱱᱠᱷᱟᱱ ᱱᱤᱛᱚᱜ ᱡᱟᱦᱟᱸ ᱧᱮᱞᱚᱜ ᱠᱟᱱᱟ, ᱟᱨᱴᱤᱥᱴ ᱠᱚ ᱠᱷᱚᱱ ᱮᱦᱚᱵ ᱠᱟᱛᱮ ᱥᱮ ᱴᱮᱠᱱᱤᱥᱤᱭᱟᱱ ᱠᱷᱚᱱ ᱠᱚ ᱮᱦᱚᱵ ᱠᱟᱛᱮ, ᱥᱟᱱᱟᱢ ᱠᱚᱜᱮ ᱯᱨᱚᱯᱷᱮᱥᱚᱱᱟᱞ ᱢᱤᱫᱴᱟᱝ ᱠᱟᱹᱢᱤ ᱦᱩᱭᱩᱜ ᱠᱟᱱᱟ ᱟᱨ ᱪᱮᱫ, ᱡᱮ ᱠᱟᱹᱢᱤ ᱢᱟᱱᱮ ᱴᱷᱤᱠ ᱴᱷᱟᱠ ᱥᱟᱺᱦᱤᱡ ᱠᱟᱹᱢᱤ ᱦᱩᱭᱩᱜᱼᱟ᱾ ᱟᱨ ᱱᱚᱣᱟ ᱟᱵᱚᱣᱟᱜ ᱵᱷᱤᱰᱤᱭᱳᱜᱨᱟᱯᱷᱤ ᱠᱚ, ᱚᱱᱟ ᱠᱚ ᱟᱹᱰᱤ ᱰᱮᱵᱷᱞᱚᱯ ᱟᱠᱟᱫᱼᱟᱭ᱾ ᱯᱟᱹᱦᱤᱞ ᱡᱟᱦᱟᱸ ᱠᱚ ᱠᱮᱢᱮᱨᱟ ᱤᱭᱩᱡᱚᱜ ᱠᱟᱱ ᱛᱟᱦᱮᱸᱫ, ᱚᱱᱟ ᱠᱚ ᱠᱷᱚᱱ ᱟᱨᱦᱚᱸ ᱟᱹᱰᱤ ᱱᱟᱯᱟᱭ ᱱᱟᱯᱟᱭ ᱥᱮ ᱢᱟᱱᱮ ᱱᱤᱛᱚᱜ ᱡᱟᱦᱟᱸ ᱞᱮᱠᱟᱱᱟᱜ ᱞᱟᱹᱠᱛᱤ ᱠᱟᱱᱟ, ᱮᱴᱟᱜ ᱤᱱᱰᱟᱥᱴᱨᱤ ᱠᱚᱨᱮ ᱡᱟᱦᱟᱸ ᱞᱮᱠᱟ ᱠᱚ ᱤᱭᱩᱡᱚᱜᱼᱟ, ᱚᱱᱟ ᱠᱚ ᱤᱭᱩᱡᱮᱫ ᱛᱟᱵᱚᱱᱟ ᱠᱚ᱾ ᱛᱚ ᱚᱱᱟ ᱞᱮᱠᱟᱛᱮ ᱟᱭᱢᱟ ᱰᱮᱵᱷᱞᱚᱯ ᱤᱫᱤᱜ ᱠᱟᱱ ᱛᱟᱵᱚᱱᱟ ᱟᱵᱚᱣᱟᱜ ᱯᱷᱤᱞᱢ ᱤᱱᱰᱟᱥᱴᱨᱤ ᱦᱚᱸ᱾ ᱛᱚ ᱚᱱᱟ ᱦᱤᱥᱟᱹᱵ ᱛᱮ ᱟᱵᱚᱣᱟᱜ ᱡᱟᱦᱟᱸᱧ ᱢᱮᱱᱟ ᱯᱷᱤᱞᱢ ᱮᱱᱛᱮ ᱥᱤᱱᱮᱢᱟ ᱦᱚᱞ ᱫᱚᱨᱠᱟᱨ, ᱚᱱᱟ ᱠᱚ ᱵᱟᱹᱱᱩᱜ ᱟᱠᱟᱫ ᱛᱟᱵᱚᱱᱟ, ᱚᱱᱟ ᱠᱚᱛᱮ ᱟᱭᱢᱟ ᱵᱚᱱ ᱛᱟᱭᱚᱢ ᱜᱮᱭᱟ᱾ ᱛᱚ ᱚᱱᱟ ᱠᱚ ᱦᱩᱭ ᱞᱮᱱᱠᱷᱟᱱ ᱫᱚ ᱟᱨᱦᱚᱸ ᱟᱵᱚᱨᱮᱱ ᱡᱟᱦᱟᱸᱭ ᱯᱨᱚᱰᱭᱩᱥᱟᱨ ᱠᱚ ᱯᱚᱭᱥᱟ ᱠᱚ ᱵᱟᱝ ᱨᱩᱣᱟᱹᱲ ᱟᱠᱚ ᱠᱟᱱᱛᱮ ᱚᱱᱠᱟ ᱞᱮᱠᱟ ᱟᱨ ᱪᱮᱫ ᱵᱟᱝ ᱠᱚ ᱩᱫᱩᱜ ᱮᱜᱼᱟ᱾ ᱡᱟᱦᱟᱸ ᱛᱤᱱᱟᱹᱜ ᱯᱷᱤᱞᱢ ᱠᱚ ᱠᱚᱨᱟᱣᱮᱜᱼᱟ, ᱨᱟᱹᱥᱠᱟᱹ ᱛᱮᱠᱚ ᱠᱚᱨᱟᱣᱮᱜᱼᱟ, ᱡᱮ ᱟᱠᱚ ᱡᱮ ᱟᱨᱦᱚᱸ ᱚᱱᱟ ᱯᱚᱭᱥᱟ ᱨᱩᱣᱟᱹᱲ ᱟᱠᱚ ᱠᱟᱱᱟ, ᱚᱱᱠᱟ ᱫᱚ ᱵᱟᱝ ᱠᱚ ᱧᱟᱢᱮᱜᱼᱟ᱾ ᱢᱟᱱᱮ ᱡᱟᱦᱟᱸ ᱠᱚ ᱤᱱᱵᱷᱮᱥᱴ ᱮᱜᱼᱟ ᱠᱚ, ᱚᱱᱟ ᱫᱚ ᱵᱟᱝ ᱨᱩᱣᱟᱹᱲ ᱟᱠᱚ ᱠᱟᱱᱟ᱾ ᱛᱟᱦᱚᱞᱮ ᱠᱤᱪᱷᱩ ᱜᱟᱱ ᱱᱚᱝᱠᱟ ᱡᱩᱫᱤ ᱥᱤᱱᱮᱢᱟ ᱦᱚᱞ ᱟᱵᱚᱣᱟᱜ ᱦᱤᱡᱩᱜ ᱛᱟᱵᱚᱱᱟ ᱥᱮ ᱟᱵᱚᱨᱮᱱ ᱦᱚᱲ ᱠᱚᱦᱚᱸ ᱠᱚ ᱧᱮᱞ ᱛᱟᱵᱚᱱᱟ, ᱛᱟᱦᱚᱞᱮ ᱠᱷᱟᱱ ᱫᱚ ᱩᱱᱠᱩ ᱦᱚᱸ ᱯᱚᱭᱥᱟ ᱠᱚ ᱨᱩᱣᱟᱹᱲ ᱟᱠᱚ ᱠᱷᱟᱱ ᱟᱨᱚ ᱨᱟᱹᱥᱠᱟᱹ ᱠᱚ ᱵᱩᱡᱷᱟᱹᱣ ᱟᱠᱚ᱾ ᱢᱟᱱᱮ ᱟᱨᱦᱚᱸ ᱟᱵᱚ ᱜᱚᱲᱚ ᱥᱚᱯᱚᱦᱚᱫ ᱨᱮᱱᱟᱜ ᱞᱟᱹᱠᱛᱤ ᱢᱮᱱᱟᱜ ᱟᱠᱟᱫᱼᱟ ᱟᱨ ᱪᱮᱫ᱾ ᱢᱟᱱᱮ ᱢᱤᱫ ᱠᱟᱛᱷᱟ ᱛᱮ ᱢᱮᱱ ᱜᱟᱱᱚᱜᱼᱟ, ᱩᱱᱟᱹᱜ ᱵᱨᱟᱭᱤᱴ ᱫᱚ ᱮᱴᱟᱜ ᱮᱴᱟᱜ ᱡᱟᱦᱟᱸ ᱠᱚ ᱤᱱᱰᱟᱥᱴᱨᱤ ᱢᱮᱱᱟᱜᱼᱟ, ᱚᱱᱠᱟ ᱫᱚ ᱩᱱᱟᱹᱜ ᱵᱨᱟᱭᱤᱴ ᱫᱚ ᱵᱟᱢ ᱧᱮᱞ ᱧᱟᱢ ᱮᱫᱟ, ᱟᱢᱟᱜ ᱠᱟᱛᱷᱟ ᱨᱮ ᱡᱟ ᱵᱩᱡᱷᱟᱹᱜ ᱠᱟᱱᱟ᱾ ᱵᱨᱟᱭᱤᱴ ᱵᱟᱝ ᱧᱮᱞ ᱧᱟᱢ ᱮᱫᱟ ᱫᱚ ᱪᱮᱫ, ᱟᱞᱮ ᱟᱨᱴᱤᱥᱴ ᱠᱚᱦᱚᱸᱧ ᱢᱮᱱᱮᱫᱼᱟ, ᱟᱞᱮ ᱟᱨᱴᱤᱥᱴ ᱠᱚ ᱢᱤᱫᱴᱟᱝ ᱯᱚᱨᱤᱥᱠᱟᱨ ᱠᱟᱛᱷᱟᱧ ᱞᱟᱹᱭᱟ, ᱡᱟᱦᱟᱸ ᱛᱤᱱᱟᱹᱜ ᱢᱮᱱᱟᱜ ᱟᱠᱟᱫ ᱠᱚᱣᱟ, ᱚᱠᱚᱭᱴᱟᱜ ᱦᱚᱸ ᱮᱞᱵᱟᱢ ᱥᱮ ᱯᱷᱤᱞᱢ ᱠᱟᱛᱮᱫ ᱫᱚ ᱩᱱᱟᱹᱜ ᱯᱚᱭᱥᱟ ᱫᱚ ᱵᱟᱝ ᱠᱚ ᱟᱹᱜᱩᱭᱮᱫᱼᱟ᱾ ᱤᱧ ᱱᱤᱡᱮ ᱜᱮ ᱡᱟᱦᱟᱸ ᱛᱤᱱᱟᱹᱜ ᱢᱟᱱᱮ ᱮᱴᱟᱜ ᱤᱱᱰᱟᱥᱴᱨᱤ ᱨᱮᱱ ᱡᱟᱦᱟᱸᱭ ᱠᱚ ᱥᱟᱶᱛᱮ ᱧᱟᱯᱟᱢ ᱦᱩᱭ ᱠᱟᱱᱟ ᱥᱮ ᱠᱟᱹᱢᱤᱭᱮᱫᱼᱟ ᱠᱚ, ᱟᱭᱢᱟ ᱰᱤᱨᱮᱠᱴᱚᱨ ᱠᱚ ᱥᱟᱶᱛᱮ ᱧᱟᱯᱟᱢ ᱦᱩᱭ ᱠᱟᱱᱟ, ᱩᱱᱠᱩ ᱠᱚ ᱢᱮᱱᱟ ᱠᱚ ᱡᱮ ᱟᱢ ᱡᱟᱦᱟᱸᱢ ᱠᱟᱹᱢᱤ ᱟᱠᱟᱫᱼᱟ ᱮᱴᱟᱜ ᱤᱱᱰᱟᱥᱴᱨᱤ ᱨᱮ ᱠᱷᱟᱱ ᱫᱚ ᱱᱤᱛᱚᱜ ᱫᱚ ᱛᱤᱸᱜᱩ ᱠᱮᱴᱮᱡ ᱠᱚᱜ ᱠᱮᱭᱟᱢ᱾ ᱟᱨ ᱪᱮᱫ, ᱟᱞᱮ ᱡᱟᱦᱟᱸ ᱛᱤᱱᱟᱹᱜ ᱯᱚᱭᱥᱟ ᱦᱤᱡᱩᱜ ᱛᱟᱞᱮᱭᱟ ᱯᱨᱳᱜᱨᱟᱢ ᱠᱷᱚᱱ, ᱮᱱᱛᱮ ᱤᱧᱟᱹᱜ ᱦᱚᱸ ᱡᱟᱦᱟᱸ ᱛᱤᱱᱟᱹᱜ ᱯᱚᱭᱥᱟ ᱦᱤᱡᱩᱜᱼᱟ ᱯᱨᱳᱜᱨᱟᱢ ᱠᱷᱚᱱ᱾ ᱟᱢ ᱢᱟ ᱟᱭᱢᱟ ᱨᱚᱠᱚᱢ ᱮᱣᱟᱨᱰ ᱠᱚᱦᱚᱸ ᱠᱚ ᱮᱢᱟᱫ ᱢᱮᱭᱟ, ᱫᱟᱫᱟ ᱥᱟᱦᱮᱵᱽ ᱯᱷᱟᱞᱠᱮ ᱨᱮᱱᱟᱜ ᱡᱟᱦᱟᱸ ᱥᱴᱮᱡᱽ, ᱚᱸᱰᱮ ᱟᱢ ᱠᱚ ᱦᱚᱦᱚᱣᱟᱫ ᱢᱮ ᱛᱟᱦᱮᱸᱫ, ᱟᱫᱚ ᱟᱢ ᱠᱤ ᱫᱟᱫᱟ ᱥᱟᱦᱮᱵᱽ ᱯᱷᱟᱞᱠᱮ ᱯᱩᱨᱚᱥᱠᱟᱨ ᱠᱚ ᱮᱢᱟᱫ ᱢᱮᱭᱟ ᱥᱮ ᱪᱮᱫ ᱠᱚ ᱮᱢᱟᱫ ᱢᱮᱭᱟ? ᱦᱮᱸ, ᱯᱩᱨᱚᱥᱠᱟᱨ ᱜᱮ ᱮᱢ ᱟᱠᱟᱱ ᱛᱟᱦᱮᱸᱫ ᱠᱚ, ᱟᱨ ᱮᱴᱟᱜ ᱫᱚ ᱚᱱᱠᱟ ᱫᱚ ᱵᱟᱝ᱾ ᱟᱫᱚ ᱚᱱᱮ ᱚᱱᱟ ᱠᱷᱚᱱ ᱮᱴᱟᱜ ᱮᱴᱟᱜ ᱤᱱᱰᱟᱥᱴᱨᱤ ᱠᱷᱚᱱᱟᱜ ᱟᱢᱟᱜ ᱡᱟᱦᱟᱸ ᱠᱟᱹᱢᱤ ᱦᱚᱨᱟ, ᱚᱱᱟ ᱢᱟᱠᱚ ᱥᱟᱨᱦᱟᱣᱮᱫ ᱜᱮ, ᱢᱮᱱᱠᱷᱟᱱ ᱠᱟᱹᱢᱤ ᱧᱟᱢ ᱨᱮ ᱚᱱᱟ ᱠᱤ ᱟᱢᱟᱜ ᱥᱩᱵᱤᱫᱷᱟ ᱦᱩᱭᱩᱜ ᱠᱟᱱᱟ ᱥᱮ ᱵᱟᱝ? ᱫᱮᱠᱷᱚ, ᱚᱱᱟ ᱫᱚ ᱪᱮᱫ ᱞᱮᱠᱟ ᱠᱚ ᱢᱚᱱᱮᱭᱟ ᱩᱱᱠᱩ, ᱚᱱᱟ ᱫᱚ ᱩᱱᱠᱩ ᱪᱮᱛᱟᱱ ᱨᱮᱜᱮᱧ ᱟᱲᱟᱜ ᱠᱟᱜᱼᱟ᱾ ᱤᱧ ᱫᱚ ᱠᱷᱟᱹᱞᱤ ᱱᱚᱣᱟ ᱜᱤᱧ ᱢᱮᱱᱟ ᱡᱮ ᱠᱟᱹᱢᱤ ᱤᱫᱤ ᱞᱮᱠᱷᱟᱱ ᱢᱤᱫ ᱫᱤᱱ ᱵᱟᱝ ᱢᱤᱫ ᱫᱤᱱ ᱫᱚ ᱢᱤᱫᱴᱟᱝ ᱡᱟᱭᱜᱟ ᱨᱮᱢ ᱥᱮᱴᱮᱨᱚᱜ ᱜᱮᱭᱟ, ᱢᱚᱱᱮ ᱨᱤᱠᱤᱲ ᱠᱟᱛᱮ᱾ ᱵᱟᱠᱚ ᱢᱮᱱᱟ, ᱥᱚᱡᱷᱮ ᱢᱤᱫᱴᱟᱝ ᱫᱟᱨᱮ ᱫᱚ ᱵᱟᱭ ᱦᱟᱨᱟ ᱫᱟᱲᱮᱭᱟᱜᱼᱟ, ᱟᱨᱦᱚᱸ ᱟᱭᱢᱟ ᱰᱟᱹᱨ ᱠᱚ ᱩᱰᱩᱠᱚᱜ ᱜᱮᱭᱟ᱾ ᱛᱚ ᱚᱱᱠᱟ ᱞᱮᱠᱟᱜᱮ ᱩᱱᱟᱹᱜ ᱤᱧ ᱫᱚ ᱚᱱᱟ ᱠᱚᱫᱚ ᱵᱟᱹᱧ ᱪᱤᱱᱛᱟᱹ ᱠᱟᱜᱼᱟ᱾ ᱥᱟᱶᱛᱮ ᱥᱴᱟᱰᱤ ᱡᱮᱦᱮᱛᱩ ᱪᱟᱞᱟᱜ ᱠᱟᱱ ᱛᱤᱧᱟᱹ, ᱛᱚ ᱢᱤᱫᱴᱟᱝ ᱵᱟᱨᱭᱟ ᱚᱱᱠᱟ ᱥᱤᱨᱤᱭᱟᱞ ᱨᱮᱱᱟᱜ ᱚᱯᱷᱟᱨ ᱦᱮᱡ ᱞᱮᱱ ᱨᱮᱦᱚᱸ ᱠᱟᱹᱴᱤᱡ ᱤᱧ ᱚᱱᱟ ᱠᱚᱫᱚᱧ ᱦᱟᱹᱯᱤᱫ ᱦᱟᱛᱟᱲ ᱠᱟᱜᱼᱟ, ᱡᱮᱦᱮᱛᱩ ᱠᱟᱹᱴᱤᱡ ᱯᱷᱳᱠᱟᱥ ᱥᱴᱟᱰᱤ ᱪᱮᱛᱟᱱ ᱨᱮ ᱢᱮᱱᱟᱜ ᱟᱠᱟᱫᱼᱟ, ᱚᱱᱟ ᱠᱷᱟᱹᱛᱤᱨ ᱛᱮ᱾ ᱟᱪᱪᱷᱟ, ᱟᱫᱚ ᱱᱚᱣᱟ ᱵᱷᱚᱵᱤᱥᱥᱚᱛ ᱪᱮᱫ ᱞᱮᱠᱟᱢ ᱪᱤᱱᱛᱟᱹᱭᱮᱫᱟ ᱞᱟᱦᱟ ᱥᱮᱫ? ᱞᱟᱦᱟ ᱥᱮᱫ ᱚᱠᱟ ᱞᱮᱠᱟᱢ ᱪᱤᱱᱛᱟᱹᱭᱮᱫᱟ? ᱯᱷᱤᱞᱢ ᱤᱫᱤ ᱠᱟᱛᱮ ᱚᱠᱟ ᱥᱮᱫ ᱮᱢ ᱪᱤᱱᱛᱟᱹᱭᱮᱫᱟ? ᱯᱷᱤᱞᱢ ᱤᱫᱤ ᱠᱟᱛᱮ ᱫᱚ ᱱᱤᱛᱚᱜ ᱪᱤᱱᱛᱟᱹ ᱫᱚ ᱦᱟᱸᱜ ᱠᱷᱟᱱ ᱟᱨᱦᱚᱸ ᱥᱴᱳᱨᱤ ᱠᱚ ᱱᱟᱯᱟᱭ ᱱᱟᱯᱟᱭᱟᱜ᱾ ᱫᱮᱠᱷᱚ, ᱢᱤᱫᱴᱟᱝ ᱤᱱᱰᱟᱥᱴᱨᱤ ᱤᱧ ᱫᱩᱧ ᱢᱚᱱᱮᱭᱟ ᱥᱩᱫᱷᱩ ᱮᱞᱵᱟᱢ ᱢᱚᱛᱚ ᱛᱮᱫᱚ ᱵᱟᱭ ᱞᱟᱦᱟ ᱫᱟᱲᱮᱭᱟᱜᱼᱟ, ᱯᱷᱤᱞᱢ ᱫᱚᱨᱠᱟᱨ᱾ ᱟᱨ ᱯᱷᱤᱞᱢ ᱵᱮᱱᱟᱣ ᱠᱚᱨᱛᱮ ᱜᱮᱞᱮ ᱟᱵᱚ ᱤᱱᱰᱟᱥᱴᱨᱤ ᱨᱮ ᱚᱱᱟ ᱦᱤᱥᱟᱹᱵ ᱛᱮ ᱴᱟᱠᱟ ᱯᱚᱭᱥᱟ ᱠᱟᱹᱴᱤᱡ ᱵᱟᱹᱱᱩᱜ ᱠᱟᱜ ᱛᱟᱵᱚᱱᱟ᱾ ᱦᱮᱸ, ᱛᱚ ᱯᱨᱚᱰᱭᱩᱥᱟᱨ ᱠᱚ ᱚᱱᱠᱟ ᱦᱤᱥᱟᱹᱵ ᱛᱮ ᱵᱚᱛᱚᱨᱚᱜ ᱠᱟᱱᱟ ᱠᱚ ᱟᱨ ᱪᱮᱫ, ᱡᱮ ᱮᱞᱵᱟᱢ ᱨᱮ ᱡᱟᱦᱟᱸ ᱞᱮᱠᱟ ᱠᱚ, ᱵᱟᱠᱷᱟᱱ ᱫᱚ ᱮᱞᱵᱟᱢ ᱨᱮ ᱢᱤᱫ ᱞᱮᱠᱟᱛᱮ ᱟᱭᱢᱟ ᱯᱚᱭᱥᱟ ᱱᱤᱛᱚᱜ ᱠᱚ ᱤᱱᱵᱷᱮᱥᱴ ᱮᱜᱼᱟ ᱠᱚ, ᱚᱱᱟ ᱠᱚᱜᱮ ᱫᱚᱦᱚ ᱡᱟᱣᱨᱟ ᱠᱟᱛᱮ ᱯᱷᱤᱞᱢ ᱵᱮᱱᱟᱣ ᱜᱟᱱᱚᱜ ᱜᱮᱭᱟ᱾ ᱢᱮᱱᱠᱷᱟᱱ ᱩᱱᱠᱩᱣᱟᱜ ᱵᱚᱛᱚᱨ ᱡᱮ ᱡᱮᱢᱚᱱ ᱮᱞᱵᱟᱢ ᱠᱚᱫᱚ ᱢᱤᱫ ᱢᱤᱫᱴᱟᱝ ᱥᱮᱨᱮᱧ ᱤᱭᱩᱴᱩᱵᱽ ᱨᱮ ᱟᱲᱟᱜ ᱠᱟᱛᱮ ᱚᱱᱟ ᱡᱟᱦᱟᱸ ᱛᱤᱱᱟᱹᱜ ᱦᱤᱡᱩᱜ ᱠᱟᱱᱟ, ᱯᱷᱤᱞᱢ ᱨᱮᱱᱟᱜ ᱦᱤᱡᱩᱜᱼᱟ ᱥᱮ ᱵᱟᱝ ᱦᱤᱡᱩᱜᱼᱟ, ᱢᱤᱫᱴᱟᱝ ᱵᱚᱛᱚᱨ ᱛᱟᱦᱮᱱ ᱠᱟᱱ ᱛᱟᱠᱚ ᱜᱮᱭᱟ᱾ ᱛᱚ ᱤᱧᱟᱹᱜ ᱩᱭᱦᱟᱹᱨ ᱵᱷᱟᱵᱽᱱᱟ ᱛᱮ ᱢᱮᱱᱟᱜᱼᱟ ᱡᱮ ᱱᱚᱣᱟ ᱠᱚ ᱪᱮᱫ ᱞᱮᱠᱟ ᱠᱟᱛᱮ ᱴᱷᱤᱠ ᱴᱷᱟᱠ ᱜᱟᱱᱚᱜᱼᱟ᱾ ᱛᱚ ᱡᱟᱦᱟᱸ ᱛᱤᱥ ᱡᱩᱫᱤ ᱤᱧᱟᱹᱜ ᱡᱟᱸᱜᱟ ᱛᱤᱧ ᱛᱤᱸᱜᱩ ᱠᱟᱱ ᱨᱮᱦᱚᱸ, ᱤᱧᱟᱹᱜ ᱡᱟᱸᱜᱟ ᱞᱟᱛᱟᱨ ᱨᱮᱱᱟᱜ ᱦᱟᱥᱟ ᱫᱚ ᱮᱠᱷᱚᱱᱳ ᱟᱹᱣᱨᱤ ᱥᱚᱠᱛᱚᱜᱼᱟ᱾ ᱛᱚ ᱡᱟᱦᱟᱸ ᱛᱤᱥ ᱥᱚᱠᱛᱚ ᱞᱮᱱᱠᱷᱟᱱ ᱤᱧᱟᱹᱜ ᱩᱭᱦᱟᱹᱨ ᱵᱷᱟᱵᱽᱱᱟ ᱢᱮᱱᱟᱜᱼᱟ ᱡᱮ ᱟᱵᱚᱣᱟᱜ ᱯᱷᱤᱞᱢ ᱤᱱᱰᱟᱥᱴᱨᱤ ᱞᱟᱹᱜᱤᱫ ᱢᱟᱨᱟᱝ ᱠᱤᱪᱷᱩ ᱠᱚᱨᱟᱣ ᱨᱮᱱᱟᱜ ᱟᱨ ᱪᱮᱫ᱾ ᱟᱹᱰᱤ ᱟᱹᱰᱤ ᱥᱟᱨᱦᱟᱣ᱾ ᱚᱱᱟ ᱥᱟᱶ ᱥᱟᱶᱛᱮ ᱟᱢ ᱥᱟᱶᱛᱟ ᱥᱚᱢᱟᱡᱽ ᱤᱫᱤ ᱠᱟᱛᱮᱫ ᱚᱠᱟ ᱞᱮᱠᱟᱢ ᱩᱭᱦᱟᱹᱨ ᱵᱷᱟᱵᱽᱱᱟᱭᱮᱫ ᱛᱟᱵᱚᱱᱟ? ᱟᱢᱟᱜ ᱠᱟᱛᱷᱟ ᱨᱮᱜᱮ ᱵᱩᱡᱷᱟᱹᱣ ᱮᱱᱟ ᱡᱮ ᱟᱢ ᱞᱚᱼᱵᱤᱨ ᱵᱟᱭᱥᱤ, ᱡᱟᱦᱟᱸ ᱵᱟᱭᱥᱤ ᱤᱫᱤ ᱠᱟᱛᱮ ᱟᱭᱢᱟ ᱠᱤᱪᱷᱩ ᱜᱮᱢ ᱵᱟᱲᱟᱭᱟ, ᱟᱨᱦᱚᱸ ᱞᱟᱦᱟ ᱥᱮᱫ ᱚᱠᱟ ᱞᱮᱠᱟᱢ ᱪᱤᱱᱛᱟᱹ ᱵᱷᱟᱵᱽᱱᱟᱭᱮᱫ? ᱫᱮᱠᱷᱚ, ᱟᱵᱚᱣᱟᱜ ᱥᱟᱶᱛᱟ ᱥᱚᱢᱟᱡᱽ ᱪᱤᱱᱛᱟᱹ ᱞᱟᱹᱜᱤᱫ ᱫᱚ ᱮᱠᱮᱱ ᱤᱧ ᱢᱚᱛᱚᱧ ᱪᱤᱱᱛᱟᱹ ᱠᱟᱛᱮ ᱫᱚ ᱵᱟᱝ ᱦᱩᱭᱩᱜᱼᱟ᱾ ᱟᱵᱚ ᱥᱚᱢᱟᱡᱽ ᱨᱮᱱ ᱡᱟᱦᱟᱸ ᱛᱤᱱᱟᱹᱜ ᱢᱤᱫᱴᱮᱱ ᱟᱭᱠᱚᱱ ᱠᱟᱱᱟᱢ ᱠᱤᱱᱛᱩ᱾ ᱟᱭᱠᱚᱱ ᱠᱟᱱ ᱨᱮᱦᱚᱸᱧ, ᱦᱚᱭᱛᱳ ᱤᱧ ᱢᱤᱫᱴᱟᱝ ᱠᱟᱛᱷᱟᱧ ᱞᱟᱹᱭ ᱠᱮᱜᱼᱟ, ᱟᱨᱦᱚᱸ 10 ᱡᱚᱱ ᱠᱚ ᱟᱸᱡᱚᱢ ᱠᱮᱜᱼᱟ, ᱚᱱᱟ 10 ᱡᱚᱱ ᱡᱩᱫᱤ ᱩᱱᱠᱩ ᱵᱟᱠᱚ ᱢᱟᱱᱟᱣ ᱵᱟᱛᱟᱣᱟ, ᱟᱨᱦᱚᱸ ᱩᱱᱠᱩ 10 ᱡᱚᱱ, ᱟᱨᱦᱚᱸ 10 ᱡᱚᱱ ᱠᱚ ᱢᱮᱛᱟᱣ ᱠᱚ ᱠᱷᱟᱱ ᱚᱸᱰᱮ 20 ᱡᱚᱱ ᱠᱚ ᱦᱩᱭᱩᱜᱼᱟ, ᱦᱮᱸ ᱵᱟᱝ ᱥᱮ? ᱛᱚ ᱚᱱᱮ ᱚᱱᱟ ᱠᱟᱛᱷᱟ ᱠᱚᱜᱮ, ᱥᱩᱫᱷᱩ ᱤᱧ ᱢᱚᱛᱚ ᱢᱮᱱ ᱠᱟᱛᱮ ᱫᱚ ᱵᱟᱝ ᱦᱩᱭᱩᱜᱼᱟ, ᱥᱮ ᱤᱧ ᱢᱚᱛᱚ ᱩᱭᱦᱟᱹᱨ ᱠᱟᱛᱮ ᱫᱚ ᱵᱟᱝ ᱦᱩᱭᱩᱜᱼᱟ᱾ ᱟᱵᱚ ᱥᱚᱢᱟᱡᱽ ᱨᱮᱱ ᱥᱟᱱᱟᱢ ᱦᱚᱲ ᱜᱮ ᱢᱤᱫ ᱛᱮ ᱩᱭᱦᱟᱹᱨ ᱞᱟᱜᱟᱣ ᱵᱚᱱᱟ᱾ ᱱᱤᱛᱚᱜ ᱟᱭᱢᱟ ᱡᱟᱭᱜᱟ ᱨᱮᱜᱮ ᱧᱮᱞᱚᱜ ᱠᱟᱱᱟ, ᱟᱵᱚᱣᱟᱜ ᱡᱩᱢᱤᱫ ᱜᱮ ᱵᱟᱹᱱᱩᱜ ᱟᱠᱟᱫ ᱛᱟᱵᱚᱱᱟ᱾ ᱟᱵᱚ ᱡᱩᱢᱤᱫᱚᱜ ᱞᱟᱜᱟᱣ ᱵᱚᱱᱟ, ᱤᱧ ᱫᱩᱧ ᱢᱮᱱᱟ᱾ ᱚᱱᱟ ᱠᱚ ᱥᱟᱱᱟᱢ ᱦᱩᱭ ᱞᱮᱱᱠᱷᱟᱱ ᱡᱮᱢᱚᱱ ᱟᱵᱚᱣᱟᱜ ᱟᱹᱰᱤ ᱟᱹᱰᱤ ᱞᱮᱠᱟᱱᱟᱜ ᱯᱨᱚᱵᱞᱮᱢ ᱟᱵᱚᱣᱟᱜ ᱥᱚᱢᱟᱡᱽ ᱨᱮ ᱱᱤᱛ ᱦᱚᱸ ᱢᱮᱱᱟᱜᱼᱟ᱾ ᱪᱤᱠᱤ ᱤᱫᱤ ᱠᱟᱛᱮ ᱢᱤᱫᱴᱮᱱ ᱠᱚᱱᱴᱨᱳᱵᱷᱟᱨᱥᱤ ᱦᱩᱭᱩᱜ ᱠᱟᱱᱟ, ᱚᱞ ᱪᱤᱠᱤ ᱤᱫᱤ ᱠᱟᱛᱮ, ᱱᱚᱣᱟ ᱵᱟᱠᱷᱨᱟ ᱵᱟᱠᱷᱨᱟ ᱛᱮ ᱟᱢ ᱠᱤ ᱡᱟᱦᱟᱱᱟᱜ ᱮᱢ ᱨᱚᱲᱟ? ᱱᱚᱣᱟ ᱵᱟᱠᱷᱨᱟ ᱛᱮᱫᱚ ᱢᱤᱫᱴᱟᱝ ᱠᱟᱛᱷᱟ ᱜᱤᱧ ᱞᱟᱹᱭᱟ ᱡᱮ ᱱᱤᱡᱮᱨᱟᱜ ᱟᱭᱳ ᱠᱩᱠᱷᱤ ᱠᱷᱚᱱ ᱫᱚ ᱮᱴᱟᱜ ᱦᱚᱲᱟᱜ ᱟᱭᱳ ᱠᱩᱠᱷᱤ ᱫᱚ ᱵᱟᱝ ᱱᱟᱯᱟᱭᱟ᱾ ᱛᱚ ᱱᱤᱡᱮᱨᱮᱱ ᱟᱭᱳ ᱴᱷᱮᱱ ᱜᱮ ᱡᱟᱦᱟᱸ ᱫᱟᱭᱟ ᱫᱩᱞᱟᱹᱲ ᱧᱟᱢᱚᱜᱼᱟ, ᱚᱱᱟ ᱫᱚ ᱮᱴᱟᱜ ᱦᱚᱲ ᱟᱭᱳ ᱴᱷᱮᱱ ᱫᱚ ᱵᱟᱭ ᱧᱟᱢᱚᱜᱼᱟ᱾ ᱛᱚ ᱚᱱᱟ ᱦᱤᱥᱟᱹᱵ ᱛᱤᱧ ᱞᱟᱹᱭᱟ, ᱱᱤᱡᱮᱨᱮᱱ ᱟᱭᱳ ᱜᱮᱛᱚ ᱱᱟᱯᱟᱭᱟᱭ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾